ᱛᱟᱹᱦᱩ ᱞᱟᱡᱟᱣ ᱤᱧ ᱵᱩᱡᱷᱟᱹᱣ᱾ ᱵᱟᱯᱞᱟ ᱠᱷᱟᱱ ᱜᱮ ᱟᱸᱴ ᱜᱮ ᱵᱩᱡᱷᱟᱹᱜ ᱠᱟᱱᱟ᱾ ᱚᱨᱡᱩᱱ ᱠᱩᱞᱤ ᱢᱮ ᱵᱟᱯᱞᱟ ᱨᱮ ᱯᱷᱮᱥᱤᱞᱤᱴᱤ, ᱥᱚᱨᱤ, ᱞᱟᱹᱭ ᱢᱮ ᱡᱟᱦᱟᱱᱟᱜ ᱜᱮ᱾ ᱟᱨ ᱵᱟᱲᱟᱭ, ᱜᱳᱯᱤᱱᱟᱛᱷ ᱱᱤᱱᱟᱹᱜ ᱪᱚᱨᱚᱠ ᱠᱚᱲᱟ ᱠᱟᱱᱟ, ᱡᱟᱦᱟᱸᱭ ᱛᱟᱦᱟᱸᱭ ᱠᱩᱲᱤ ᱮᱠᱫᱚᱢ ᱱᱩᱭ ᱥᱟᱛᱮ ᱵᱟᱯᱞᱟ ᱞᱟᱹᱜᱤᱫ ᱨᱟᱹᱡᱤ ᱢᱮᱱᱟᱜ ᱠᱚᱣᱟ᱾ ᱮᱸᱜᱟᱛᱮ ᱨᱟᱯᱟᱜ ᱞᱮᱫᱚ ᱚᱨᱡᱩᱱ, ᱱᱩᱭ ᱜᱳᱯᱤᱱᱟᱛᱷ ᱜᱮ ᱵᱟᱭ ᱨᱟᱹᱡᱤᱜ ᱠᱟᱱᱟ᱾ ᱤᱧ ᱢᱮᱛᱟ ᱫᱮᱭᱟ, ᱟᱞᱮ ᱫᱤᱥᱚᱢ ᱨᱮᱞᱮ ᱨᱟᱭᱵᱟᱨ ᱟᱢᱟ, ᱮᱱᱛᱮ ᱨᱮᱦᱚᱸ ᱵᱟᱭ ᱨᱟᱹᱡᱤᱜ ᱠᱟᱱᱟᱭ᱾ ᱭᱟ, ᱚᱠᱟ ᱴᱷᱮᱱ ᱠᱚ ᱪᱤᱠᱟᱹᱱ ᱜᱮᱭᱟ ᱟᱞᱮ ᱫᱤᱥᱚᱢ ᱠᱩᱲᱤ ᱠᱚᱫᱚ ᱵᱟᱢ ᱠᱩᱥᱤᱭᱟᱠᱚ ᱠᱟᱱᱟ? ᱵᱟ, ᱟᱹᱰᱤ ᱱᱟᱯᱟᱭ᱾ ᱦᱮᱸ᱾ ᱡᱟᱦᱟᱸ ᱞᱮᱠᱟ ᱦᱩᱜᱽᱞᱤ ᱵᱚᱨᱫᱷᱚᱢᱟᱱ ᱨᱮᱱ ᱠᱩᱲᱤ ᱱᱟᱯᱟᱭ ᱱᱟᱯᱟᱭ ᱢᱮᱱᱟᱜ ᱟᱠᱟᱫ ᱠᱚᱣᱟ, ᱦᱮᱸ, ᱥᱚᱨᱤ᱾ ᱠᱷᱟᱹᱞᱤ ᱠᱩᱲᱤ ᱫᱚ ᱵᱟᱝ, ᱟᱵᱚᱨᱮᱱ ᱠᱚᱲᱟ ᱠᱚᱦᱚᱸ ᱢᱮᱱᱟᱜ ᱠᱚᱣᱟ᱾ ᱦᱮᱸ᱾ ᱠᱚᱲᱟ ᱥᱟᱞᱟᱜ ᱫᱚ ᱵᱟᱝ ᱵᱟᱯᱞᱟ ᱵᱟᱭ ᱜᱟᱱᱚᱜᱼᱟ᱾ ᱦᱮᱸ᱾ ᱡᱮᱦᱳᱠ, ᱟᱹᱰᱤ ᱱᱟᱯᱟᱭ ᱢᱮᱱᱟᱜ ᱟᱠᱟᱫ ᱠᱚᱣᱟ, ᱚᱱᱟ ᱜᱮ ᱠᱩᱥᱤᱧ ᱵᱩᱡᱷᱟᱹᱣᱟ᱾ ᱦᱮᱸ᱾ ᱟᱫᱚ ᱵᱟᱯᱞᱟ ᱞᱮᱱᱠᱷᱟᱱ ᱢᱳᱵᱟᱭᱤᱞ ᱠᱚ ᱫᱤᱱ ᱥᱟᱨᱟ ᱠᱚ ᱪᱮᱠᱤᱝ ᱟᱠᱚ, ᱪᱮᱠᱤᱝ ᱟᱠᱚ, ᱚᱱᱟ ᱵᱚᱛᱚᱨ ᱡᱟᱞᱟ ᱛᱮ ᱵᱟᱹᱧ ᱵᱟᱯᱞᱟᱜ ᱠᱟᱱᱟ᱾ ᱮᱭᱟ, ᱡᱚᱡᱚ ᱡᱚᱡᱚ ᱞᱮᱱᱠᱷᱟᱱ ᱟᱨ ᱵᱮᱞᱮ ᱞᱮᱱᱠᱷᱟᱱ ᱥᱟᱹᱨᱤᱜᱮ ᱟᱹᱰᱤ ᱦᱮᱲᱮᱢ ᱜᱮ ᱵᱩᱡᱷᱟᱹᱜᱼᱟ᱾ ᱟᱨ ᱠᱟᱭᱨᱟ ᱵᱮᱞᱮ ᱞᱮᱱᱠᱷᱟᱱ ᱚᱱᱟ ᱫᱚ ᱪᱚᱯᱚᱡ ᱥᱚᱸᱜᱮ ᱟᱫᱷᱟᱨᱟ ᱫᱚ ᱧᱩᱨᱩ ᱜᱤᱰᱤᱜᱼᱟ᱾ ᱢᱮᱱᱠᱷᱟᱱ ᱟᱢ ᱫᱚᱢ ᱞᱟᱹᱴᱩ ᱩᱛᱟᱹᱨ ᱟᱠᱟᱱᱟ, ᱞᱟᱹᱰᱩ ᱞᱮᱠᱟ᱾ ᱟᱨ ᱡᱩᱫᱤ ᱦᱟᱲᱟᱢ ᱵᱚᱭᱮᱥ ᱨᱮᱢ ᱵᱟᱯᱞᱟᱜ ᱠᱷᱟᱱ ᱟᱨ ᱦᱩᱰᱤᱧ ᱵᱟᱹᱦᱩᱣᱟᱜ ᱫᱚ ᱪᱮᱫ ᱪᱤᱠᱟᱹᱜᱼᱟ ᱵᱟᱲᱟᱭᱟᱢ? ᱟᱫᱚ ᱡᱟᱦᱟᱱᱟᱜ ᱜᱮ ᱪᱤᱠᱟᱹ ᱠᱟᱱᱟ, ᱟᱫᱚ ᱤᱧ ᱫᱚ ᱵᱟᱹᱧ ᱵᱟᱲᱟᱭᱟ᱾ ᱛᱚ ᱚᱱᱟ ᱜᱮᱛᱚ ᱞᱮ ᱢᱮᱛᱟᱢ ᱠᱟᱱᱟ, ᱵᱟᱯᱞᱟᱜ ᱢᱮ᱾ ᱮᱭᱟ, ᱡᱩᱣᱟᱹᱱ ᱩᱢᱮᱨ ᱨᱮ ᱵᱟᱯᱞᱟᱜ ᱢᱮ, ᱛᱚᱵᱮ ᱛᱚ ᱨᱟᱹᱥᱠᱟᱹᱢ ᱧᱟᱢᱟ᱾ ᱮᱭᱟ, ᱡᱩᱣᱟᱹᱱ ᱩᱢᱮᱨ ᱨᱮ ᱵᱟᱯᱞᱟᱜ ᱢᱮ, ᱛᱚᱵᱮ ᱛᱚ ᱨᱟᱹᱥᱠᱟᱹᱢ ᱧᱟᱢᱟ᱾ ᱦᱟᱲᱟᱢ ᱵᱚᱭᱮᱥ ᱨᱮᱢ ᱵᱟᱯᱞᱟ ᱞᱮᱱᱠᱷᱟᱱ ᱪᱮᱫ ᱞᱟᱹᱭᱟ? ᱩᱱᱤ ᱠᱩᱲᱤ ᱫᱚ ᱫᱟᱹᱲ ᱵᱟᱹᱜᱤᱭᱟᱢᱟ, ᱫᱟᱹᱲ ᱵᱟᱹᱜᱤᱭᱟᱢᱟ᱾ ᱚᱱᱟ ᱛᱮᱜᱮ ᱜᱳᱯᱤᱱᱟᱛᱷ, ᱱᱮᱥ ᱫᱚ ᱯᱷᱟᱹᱜᱩᱱ ᱯᱟᱨᱚᱢᱚᱜ ᱠᱟᱱ ᱨᱮᱦᱚᱸ ᱟᱨ ᱱᱟᱥᱮᱱᱟᱜ ᱢᱮᱱᱟᱜᱼᱟ᱾ ᱤᱧ ᱢᱮᱱ ᱠᱟᱫᱮ ᱜᱳᱯᱤᱱᱟᱛᱷ, ᱨᱟᱭᱵᱟ ᱦᱟᱲᱟᱢ ᱤᱫᱤ ᱠᱟᱛᱮ ᱪᱟᱰᱨᱟ ᱞᱮᱠᱟ ᱛᱤᱧ ᱪᱟᱞᱟᱜ ᱠᱟᱱᱟᱧ, ᱨᱟᱭᱵᱟᱨ ᱟᱢ ᱜᱮᱭᱟ ᱮᱠᱫᱚᱢ᱾ ᱡᱟᱦᱟᱸ ᱩᱰᱟᱹᱜ ᱠᱷᱚᱱᱟᱜ ᱠᱟᱱ ᱜᱮ ᱛᱮᱦᱮᱧ ᱫᱚ ᱱᱮᱥ ᱫᱚ ᱵᱟᱹᱦᱩ ᱫᱚᱧ ᱡᱚᱜᱟᱲ ᱟᱢ ᱜᱮᱭᱟ᱾ ᱟᱨ ᱵᱟᱹᱭᱥᱟᱹᱠᱷ ᱨᱮᱭᱟᱜ ᱯᱷᱟᱹᱜᱩᱱ ᱠᱷᱚᱱᱟᱜ, ᱯᱷᱟᱹᱜᱩᱱ ᱵᱟᱹᱭᱥᱟᱹᱠᱷ ᱨᱮ ᱧᱟᱢ ᱫᱤᱧ ᱮᱠᱫᱚᱢ ᱥᱟᱹᱜᱟᱹᱭ ᱛᱤᱧ ᱛᱚᱞ ᱟᱢ ᱠᱟᱱᱟ ᱮᱠᱫᱚᱢ᱾ ᱱᱤᱭᱟᱹ ᱫᱚ ᱠᱟᱛᱷᱟ ᱮᱠᱫᱚᱢ ᱜᱮᱨᱮᱱᱴᱤ᱾ ᱟᱨ ᱵᱟᱲᱟᱭᱟᱵᱚᱱ ᱛᱮᱦᱮᱧ ᱫᱚ ᱜᱳᱯᱤᱱᱟᱛᱷ ᱵᱟᱹᱵᱩ ᱵᱟᱹᱲᱤ ᱯᱟᱛᱟ ᱨᱮ ᱟᱹᱰᱤ ᱟᱹᱰᱤ ᱡᱟᱞᱟ ᱨᱮ ᱢᱮᱱᱟᱭᱟ, ᱡᱟᱦᱟᱸ ᱨᱮ ᱛᱟᱭ ᱟᱹᱛᱩ ᱫᱤᱥᱚᱢ, ᱚᱸᱰᱮ ᱫᱚ ᱠᱳᱱᱳ ᱨᱚᱠᱚᱢ ᱴᱮᱠᱱᱤᱠᱮᱞ ᱯᱨᱚᱵᱞᱮᱢ, ᱟᱹᱰᱤ ᱮᱴᱠᱮᱴᱚᱬᱮ ᱜᱮ᱾ ᱚᱱᱟ ᱛᱮᱜᱮ ᱥᱟᱺᱜᱤᱧ ᱫᱤᱥᱚᱢ ᱠᱷᱚᱱᱟᱜ ᱠᱩᱢᱵᱟᱹ ᱚᱲᱟᱜ ᱮ ᱵᱮᱱᱟᱣ ᱫᱟ ᱱᱚᱜᱼᱚᱭ ᱵᱟᱹᱲᱤ ᱯᱟᱛᱟ ᱥᱮᱫ ᱨᱮ᱾ ᱢᱮᱱ ᱠᱟᱣᱫᱤᱧᱟ ᱫᱟ ᱥᱟᱹᱜᱩᱱ ᱫᱟ, ᱚᱱᱛᱮ ᱨᱤᱧ ᱚᱲᱟᱜ ᱤᱧ ᱵᱮᱱᱟᱣ ᱡᱚᱝ ᱠᱟᱱᱟ, ᱢᱟᱱᱮ ᱫᱟᱫᱟ᱾